ᱦᱩᱭᱱᱟ? ᱤᱱᱟᱹ ᱵᱷᱳᱨ ᱜᱮ? ᱧᱮᱞ ᱵᱟᱲᱟ ᱠᱮᱜᱼᱟ ᱞᱮ ᱟᱨ ᱟᱹᱰᱤ ᱵᱮᱥ, ᱟᱹᱰᱤ ᱱᱟᱯᱟᱭ ᱞᱮ ᱵᱩᱡᱷᱟᱹᱣ ᱠᱮᱜᱼᱟ᱾ ᱟᱨ ᱱᱤᱛᱚᱜ ᱫᱚ ᱚᱸᱰᱮ ᱴᱟᱺᱰᱤ ᱥᱮᱫ ᱞᱮ ᱪᱟᱞᱟᱜᱼᱟ᱾ ᱟᱨ ᱱᱚᱜᱼᱚ ᱱᱚᱣᱟ ᱡᱟᱦᱟᱸ ᱯᱮ ᱧᱮᱞᱮᱫ ᱠᱟᱱᱟ, ᱡᱟᱦᱟᱸ ᱨᱩᱢ ᱠᱚ, ᱱᱚᱣᱟ ᱠᱚᱫᱚ ᱮᱠᱮᱱ ᱢᱩᱨᱢᱩ ᱵᱚᱝᱥᱚᱣᱟᱜ ᱠᱟᱱ ᱜᱮᱭᱟ, ᱥᱤᱫᱩ ᱠᱟᱹᱱᱦᱩ ᱢᱩᱨᱢᱩ ᱵᱚᱝᱥᱚ᱾ ᱟᱨ ᱱᱚᱜᱼᱚᱭ ᱞᱮ ᱛᱟᱲᱟᱢᱮᱫ ᱠᱟᱱᱟ᱾ ᱟᱨ ᱱᱤᱛᱚᱜ ᱫᱚ ᱦᱟᱸᱰᱮ ᱞᱮ ᱪᱟᱞᱟᱜᱼᱟ ᱴᱟᱺᱰᱤ, ᱡᱟᱦᱟᱸ ᱫᱚ ᱯᱨᱳᱜᱨᱟᱢ ᱛᱷᱚᱲᱟ ᱠᱚ ᱫᱚᱦᱚ ᱟᱠᱟᱫ᱾ ᱟᱨ ᱱᱚᱣᱟ ᱟᱞᱮ ᱯᱮ ᱦᱚᱲ ᱟᱨ ᱯᱩᱱ ᱦᱚᱲ ᱠᱚ ᱞᱟᱦᱟ ᱟᱠᱟᱱ ᱛᱟᱞᱮᱭᱟ᱾ ᱱᱩᱠᱩ ᱯᱮ ᱧᱮᱞ ᱫᱟᱲᱮᱭᱟᱠᱚᱣᱟ ᱟᱞᱮ ᱠᱷᱚᱱ ᱞᱟᱦᱟ ᱞᱟᱦᱟᱛᱮ᱾ ᱟᱨ ᱧᱮᱞ ᱯᱮ, ᱚᱱᱟ ᱴᱟᱺᱰᱤ ᱯᱷᱤᱨ ᱞᱮ ᱪᱟᱞᱟᱜ ᱠᱟᱱᱟ᱾ ᱱᱚᱰᱮ ᱯᱮ ᱧᱮᱞᱟ, ᱚᱱᱟ ᱪᱮᱫ ᱠᱚ ᱢᱮᱛᱟᱜᱼᱟ? ᱰᱟᱵᱷᱟ᱾ ᱰᱟᱵᱷᱟ᱾ ᱟᱫᱚ ᱰᱟᱵᱷᱟ ᱡᱚ ᱠᱟᱱᱟ᱾ ᱟᱹᱰᱤ ᱢᱚᱡᱽ ᱧᱮᱞᱚᱜ ᱠᱟᱱᱟ ᱡᱚᱛᱚ ᱜᱮ᱾ ᱯᱮ ᱧᱮᱞᱟ, ᱱᱚᱰᱮ ᱯᱮ ᱧᱮᱞᱟ, ᱱᱚᱣᱟ ᱫᱚ ᱵᱷᱚᱜᱽᱱᱟᱰᱤ ᱴᱟᱺᱰᱤ᱾ ᱵᱟᱝ, ᱚᱱᱟ ᱫᱚ ᱵᱷᱟᱜᱟ ᱵᱟᱸᱫᱷ ᱠᱟᱱᱟ᱾ ᱵᱷᱟᱜᱟ ᱵᱟᱸᱫᱷ᱾ ᱪᱚᱞᱚ ᱵᱷᱟᱭ, ᱵᱷᱚᱜᱽᱱᱟᱰᱤ ᱨᱮᱱᱟᱜ ᱵᱷᱟᱜᱟ ᱵᱟᱸᱫᱷ ᱴᱟᱺᱰᱤ ᱠᱟᱱᱟ ᱱᱚᱣᱟ ᱫᱚ᱾ ᱟᱨ ᱱᱚᱣᱟ ᱯᱮ ᱧᱮᱞ ᱫᱟᱲᱮᱭᱟᱜᱼᱟ, ᱛᱤᱱᱟᱹᱜ ᱜᱟᱱ ᱦᱚᱲ ᱠᱚ ᱡᱟᱨᱣᱟ ᱟᱠᱟᱱᱟ᱾ ᱵᱷᱚᱜᱽᱱᱟᱰᱤ ᱟᱹᱛᱩ ᱫᱚ ᱦᱟᱱᱟ ᱵᱚᱱ ᱯᱟᱨᱚᱢ ᱠᱮᱫ᱾ ᱦᱮᱸ ᱛᱚ, ᱚᱱᱛᱮ ᱟᱹᱛᱩ ᱠᱟᱱᱟ, ᱱᱚᱰᱮ ᱴᱟᱺᱰᱤ ᱠᱟᱱᱟ, ᱦᱳᱭ᱾ ᱟᱫᱚ ᱮᱴᱟᱜ ᱟᱹᱛᱩ ᱠᱟᱱᱟ᱾ ᱩᱱᱠᱤᱱ ᱠᱤᱱ ᱞᱟᱦᱟᱭᱮᱱ ᱛᱟᱵᱚᱱᱟ ᱢᱟ᱾ ᱠᱩᱨᱤᱠᱤᱱ᱾ ᱠᱩᱨᱤᱠᱤᱱ ᱠᱟ ᱥᱮ? ᱱᱟᱛᱮ, ᱱᱟᱛᱮ᱾ ᱮ, ᱱᱟᱛᱮ, ᱱᱟᱛᱮ᱾ ᱯᱮ ᱧᱮᱞ ᱫᱟᱲᱮᱭᱟᱜᱼᱟ ᱥᱤᱫᱩ ᱠᱟᱹᱱᱦᱩ ᱢᱩᱨᱢᱩ ᱯᱟᱨᱠ, ᱵᱷᱚᱜᱽᱱᱟᱰᱤ ᱵᱟᱨᱦᱮᱴ᱾ ᱮᱠ ᱪᱤᱡᱽ ᱤᱧᱟᱹᱜ ᱯᱷᱳᱴᱳ ᱦᱟᱛᱟᱣ ᱛᱟᱹᱞᱤᱧ ᱯᱮ᱾ ᱱᱚᱜᱼᱚᱭ ᱯᱮ ᱧᱮᱞ ᱫᱟᱲᱮᱭᱟᱜᱼᱟ, ᱱᱚᱣᱟ ᱫᱚ ᱯᱟᱨᱠ ᱠᱟᱱᱟ, ᱥᱤᱫᱩ ᱠᱟᱹᱱᱦᱩ ᱯᱟᱨᱠ, ᱡᱟᱦᱟᱸ ᱫᱚ ᱵᱷᱚᱜᱽᱱᱟᱰᱤ ᱨᱮ ᱢᱮᱱᱟᱜᱼᱟ᱾ ᱟᱨ ᱱᱤᱛᱚᱜ ᱞᱮ ᱵᱚᱞᱚᱜ ᱞᱟᱹᱜᱤᱫ᱾ ᱴᱷᱤᱠ ᱜᱮᱭᱟ᱾ ᱱᱚᱣᱟ ᱫᱚ ᱥᱤᱫᱩ ᱠᱟᱹᱱᱦᱩ ᱯᱟᱨᱠ ᱠᱟᱱᱟ, ᱡᱟᱦᱟᱸ ᱫᱚ ᱵᱟᱨᱦᱮᱴ, ᱵᱷᱚᱜᱽᱱᱟᱰᱤ ᱵᱟᱨᱦᱮᱴ᱾ ᱛᱚ ᱱᱤᱛᱚᱜ ᱦᱟᱸᱜ ᱚᱸᱰᱮ ᱞᱮ ᱵᱚᱞᱚᱜᱼᱟ ᱟᱨ ᱵᱚᱱ ᱧᱮᱞᱟ, ᱟᱨ ᱥᱤᱫᱩ ᱠᱟᱹᱱᱦᱩ ᱯᱟᱨᱠ ᱨᱮ ᱵᱚᱱ ᱫᱟᱬᱟ ᱵᱟᱲᱟ ᱧᱚᱜᱟ ᱟᱨ ᱛᱷᱚᱲᱟ ᱢᱟᱥᱛᱤ ᱢᱚᱡᱟ ᱵᱚᱱ ᱦᱟᱛᱟᱣ ᱧᱚᱜᱟ᱾ ᱛᱚ ᱪᱮᱫ ᱞᱮᱠᱟ ᱟᱹᱭᱠᱟᱹᱜᱼᱟ, ᱪᱮᱫ ᱞᱮᱠᱟ, ᱛᱚ ᱫᱮᱞᱟᱝ ᱵᱚᱱ ᱧᱮᱞᱟ᱾ ᱱᱚᱜᱼᱚᱭ ᱯᱮ ᱧᱮᱞᱟ᱾ ᱪᱮᱫ ᱵᱟᱠᱷᱟᱡ ᱫᱚ ᱦᱮᱡ ᱠᱟᱱ ᱦᱟᱯᱮ, ᱦᱟᱯᱮ, ᱦᱟᱯᱮ᱾ ᱚᱠᱟ ᱨᱮᱵᱚᱱ ᱪᱟᱞᱟᱜ ᱞᱟᱦᱟ? ᱦᱟᱸᱰᱮ? ᱪᱟᱞᱟᱜ ᱢᱮ, ᱦᱟᱸᱰᱮ ᱵᱚᱱ ᱪᱟᱞᱟᱜ ᱞᱟᱦᱟ᱾ ᱦᱟᱸᱰᱮ ᱵᱚᱱ ᱪᱟᱞᱟᱜ ᱞᱟᱦᱟ᱾ ᱠᱟᱱᱟ ᱠᱤᱱ ᱱᱩᱠᱤᱱ? ᱥᱤᱫᱩ ᱠᱟᱹᱱᱦᱩ ᱜᱮ? ᱩᱱᱤ ᱟᱭᱳ ᱦᱚᱲ ᱞᱮᱠᱟᱧ ᱧᱮᱞ ᱠᱟᱱᱟ᱾ ᱟᱭᱳ ᱦᱚᱲ ᱞᱮᱠᱟᱧ ᱧᱮᱞ ᱠᱟᱱᱟ ᱩᱱᱤ ᱢᱩᱨᱛᱤ᱾ ᱟᱫᱚ ᱢᱤᱫ ᱢᱩᱴᱷᱟᱹᱱ ᱫᱚ ᱵᱟᱹᱠᱤᱱ ᱛᱟᱦᱮᱸ ᱞᱮᱱᱟ ᱥᱮ, ᱚᱱᱟᱛᱮ ᱡᱩᱫᱟᱹ ᱡᱩᱫᱟᱹ ᱠᱚ ᱵᱮᱱᱟᱣ ᱟᱠᱟᱫᱟ᱾ ᱟᱡ ᱜᱚ ᱵᱟᱵᱟ ᱠᱟᱱᱟ ᱠᱤᱱ ᱱᱩᱠᱤᱱ᱾ ᱟᱪᱪᱷᱟ, ᱱᱤᱭᱟᱹ ᱵᱟᱹᱧ ᱵᱩᱡᱽ ᱫᱟᱲᱮᱭᱟᱜ ᱠᱟᱱᱟ᱾ ᱱᱩᱠᱤᱱ ᱫᱚ ᱟᱡ ᱜᱚ ᱵᱟᱵᱟ ᱠᱟᱱᱟ ᱠᱤᱱ ᱥᱮ? ᱦᱮᱸ᱾ ᱠᱚᱲᱟ ᱠᱩᱞᱤ ᱠᱤᱱᱟ ᱵᱚ᱾ ᱦᱮᱸ᱾ ᱱᱩᱠᱤᱱ ᱫᱚ ᱟᱡ ᱜᱚ ᱵᱟᱵᱟ, ᱦᱟᱸᱰᱮ ᱥᱤᱫᱩ ᱠᱟᱹᱱᱦᱩ, ᱱᱩᱠᱤᱱ ᱯᱷᱩᱞᱳ ᱡᱷᱟᱱᱳ ᱟᱨ ᱪᱟᱸᱫ ᱵᱷᱟᱭᱨᱳ ᱫᱚ ᱩᱠᱩᱨ ᱠᱤᱱ? ᱧᱮᱞ ᱞᱮᱠᱤᱱ ᱜᱮᱵᱚᱱ ᱫᱮᱞᱟ᱾ ᱱᱤᱛᱚᱜ ᱯᱟᱨᱠ ᱵᱷᱤᱛᱨᱤ ᱨᱮᱞᱮ ᱵᱚᱞᱚ ᱪᱩᱠᱟᱹᱣ ᱠᱟᱱᱟ ᱟᱨ ᱱᱚᱜᱼᱚᱭ ᱵᱚᱱ ᱧᱮᱞ ᱫᱟᱲᱮᱭᱟᱜᱼᱟ ᱱᱚᱸᱰᱮ ᱢᱩᱨᱛᱤ ᱠᱚ ᱵᱮᱱᱟᱣ ᱟᱠᱟᱫ ᱠᱚᱣᱟ᱾ ᱟᱨ ᱧᱮᱞ ᱫᱟᱲᱮᱭᱟᱜ ᱯᱮ᱾ ᱵᱟᱝ, ᱩᱱᱠᱩ ᱠᱟᱱ ᱜᱮᱭᱟ᱾ ᱦᱮᱸ᱾ ᱦᱟᱱᱛᱮ ᱠᱷᱚᱱ ᱫᱚ ᱡᱩᱫᱟᱹ ᱜᱮ ᱧᱮᱞᱚᱜ ᱠᱟᱱᱟ᱾ ᱦᱚᱲ ᱞᱮᱠᱟ ᱧᱮᱞᱚᱜ ᱠᱟᱱᱟ᱾ ᱱᱩᱭᱴᱟᱜ? ᱦᱮᱸ᱾ ᱪᱟᱸᱫ ᱵᱷᱟᱭᱨᱳ᱾ ᱩᱱᱠᱤᱱ ᱥᱤᱫᱩ ᱠᱟᱹᱱᱦᱩ᱾ ᱩᱱᱠᱤᱱ ᱪᱟᱸᱫ ᱵᱷᱟᱭᱨᱳ᱾ ᱥᱤᱫᱩ ᱠᱟᱹᱱᱦᱩ, ᱪᱟᱸᱫ ᱵᱷᱟᱭᱨᱳ, ᱯᱷᱩᱞᱳ ᱡᱷᱟᱱᱳ᱾ ᱦᱟᱱᱛᱮ ᱠᱷᱚᱡ ᱫᱚ ᱱᱩᱭᱴᱟᱜ᱾ ᱱᱩᱭ ᱫᱚ ᱚᱱᱠᱟ ᱜᱮ ᱩᱵ ᱮ ᱫᱚᱦᱚ ᱟᱠᱟᱫ ᱛᱟᱦᱮᱱᱟ, ᱵᱩᱡᱷᱟᱹᱣ? ᱱᱩᱭ ᱫᱚ ᱚᱱᱟᱛᱮ ᱡᱩᱫᱟᱹ ᱧᱚᱜ ᱧᱮᱞᱚᱜ ᱠᱟᱱᱟ᱾ ᱥᱤᱫᱩ ᱠᱟᱹᱱᱦᱩ, ᱪᱟᱸᱫ ᱵᱷᱟᱭᱨᱳ᱾ ᱦᱟᱱᱮ ᱦᱟᱱᱛᱮ ᱦᱮᱱᱟᱜ ᱡᱟᱭᱜᱟ᱾ ᱟᱨ ᱵᱟᱹᱱᱩᱜᱼᱟ᱾ ᱯᱷᱩᱞᱳ ᱡᱷᱟᱱᱳ᱾ ᱱᱚᱜᱼᱚᱭ ᱞᱮ ᱧᱮᱞᱚᱜ, ᱱᱤᱛᱚᱜ ᱞᱮ ᱫᱟᱬᱟᱭᱮᱫ ᱠᱟᱱᱟ᱾ ᱟᱹᱰᱤ ᱵᱮᱥ ᱜᱮ ᱵᱩᱡᱷᱟᱹᱜ ᱠᱟᱱᱟ᱾ ᱱᱚᱣᱟ ᱵᱚᱱ ᱧᱮᱞᱟ᱾ ᱤᱧ ᱢᱮᱛᱟᱢ ᱠᱟᱱ ᱛᱟᱦᱮᱸ ᱜᱮ ᱥᱮ ᱩᱱᱠᱩ ᱥᱟᱛᱮ ᱟᱞᱟᱝ ᱦᱩᱭᱱᱟ? ᱫᱮ ᱵᱟᱵᱟ᱾ ᱦᱤᱡᱩᱜ ᱯᱮ᱾ ᱵᱟᱝ ᱧᱮᱞᱚᱜ ᱠᱟᱱᱟ, ᱢᱟ ᱫᱷᱩᱸᱫᱽᱞᱟ ᱜᱮ ᱧᱮᱞᱚᱜ ᱠᱟᱱᱟ᱾ ᱧᱮᱞᱚᱜ ᱵᱟᱭ ᱧᱮᱞᱚᱜ ᱠᱟᱱᱟ᱾ ᱦᱮᱸ, ᱱᱤᱛᱚᱜ᱾ ᱞᱟᱦᱟ ᱢᱮ ᱮᱱᱛᱮ᱾ ᱢᱚᱡᱽ ᱵᱟᱭ ᱧᱮᱞᱚᱜ ᱠᱟᱱᱟ᱾ ᱞᱟᱦᱟ ᱠᱚᱨᱮ᱾ ᱦᱮᱸ, ᱢᱟ ᱱᱤᱛᱚᱜ᱾ ᱦᱮᱸ, ᱢᱮᱱᱟᱜ ᱜᱮᱭᱟ᱾ ᱦᱮᱞᱳ᱾ ᱤᱭᱟᱹ ᱠᱮᱫᱟᱢ? ᱵᱟᱹᱧ ᱢᱤᱭᱩᱴ ᱠᱟᱫᱟ᱾ ᱠᱟᱴᱟᱣ ᱠᱮᱫᱟ᱾ ᱟᱨ ᱚᱠᱟᱨᱮ ᱢᱮᱱᱟᱜ ᱯᱮᱭᱟ ᱱᱤᱛᱚᱜ? ᱱᱚᱛᱮ, ᱱᱚᱛᱮ᱾ ᱚᱱᱠᱟ ᱛᱮᱢᱟ ᱟᱨᱚ ᱵᱷᱤᱲ ᱜᱮ᱾ ᱟᱨ ᱱᱤᱛᱚᱜ ᱚᱠᱟᱨᱮ ᱢᱮᱱᱟᱜ ᱯᱮᱭᱟ? ᱟᱯᱮ ᱢᱟᱹᱭ, ᱫᱮᱞᱟ, ᱫᱮᱞᱟ, ᱚᱸᱰᱮ ᱦᱟᱸᱜ ᱠᱚ ᱵᱟᱭ ᱤᱭᱟᱹ᱾ ᱦᱟᱱᱮ ᱦᱟᱱᱮ ᱢᱟ ᱤᱭᱟᱹ᱾ ᱛᱤᱭᱟᱹᱜ ᱠᱟᱫᱟ ᱯᱮ ᱥᱮ ᱵᱟᱝ ᱱᱤᱛᱚᱜ? ᱱᱚᱜᱼᱚᱭ ᱱᱤᱛᱚᱜ ᱫᱚ ᱟᱞᱮ ᱯᱮ ᱦᱚᱲ ᱜᱮ ᱢᱮᱱᱟᱜ ᱞᱮᱭᱟ ᱟᱨ ᱵᱟᱹᱠᱤ ᱠᱚᱫᱚ ᱚᱠᱟ ᱥᱮᱫ ᱠᱚ ᱫᱟᱬᱟ ᱵᱟᱲᱟᱭᱮᱫ ᱠᱟᱱ ᱛᱟᱞᱮᱭᱟ᱾ ᱟᱨ ᱱᱤᱛᱚᱜ ᱫᱚ ᱩᱱᱠᱩ ᱜᱮᱞᱮ ᱯᱟᱸᱡᱟ ᱠᱚᱣᱟ᱾ ᱟᱨ ᱱᱚᱛᱮ ᱨᱮᱞᱮ ᱱᱤᱛᱚᱜ ᱯᱮ ᱧᱮᱞᱟ ᱪᱟᱨᱚ ᱛᱚᱨᱚᱯ ᱮᱠᱫᱚᱢ ᱵᱷᱤᱲ ᱨᱮ ᱢᱮᱱᱟᱜ ᱞᱮᱭᱟ᱾ ᱥᱤᱫᱩ ᱠᱟᱹᱱᱦᱩ ᱯᱟᱨᱠ ᱠᱟᱱᱟ ᱟᱨ ᱟᱹᱰᱤ ᱜᱮ ᱵᱷᱤᱲ ᱨᱮ ᱢᱮᱱᱟᱜ ᱞᱮᱭᱟ᱾ ᱟᱨ ᱧᱮᱞ ᱫᱟᱲᱮᱭᱟᱜ ᱯᱮ ᱜᱚᱴᱟ ᱪᱟᱨᱚ ᱛᱚᱨᱚᱯ ᱛᱤᱱᱟᱹᱜ ᱵᱷᱤᱲ᱾ ᱛᱚ ᱴᱷᱤᱠ ᱜᱮᱭᱟ, ᱱᱤᱛᱚᱜ ᱫᱚ ᱥᱚᱸᱜᱮ ᱠᱚ ᱚᱠᱟ ᱥᱮᱫ ᱠᱚ ᱪᱟᱞᱟᱣ ᱠᱟᱱ ᱛᱟᱞᱮᱭᱟ, ᱩᱱᱠᱩ ᱞᱮ ᱥᱮᱸᱫᱽᱨᱟ ᱠᱚᱣᱟ᱾ ᱟᱨ ᱵᱚᱱ ᱧᱟᱯᱟᱢ ᱠᱟᱛᱮ ᱯᱷᱤᱨ ᱵᱚᱱ ᱧᱮᱞᱟ ᱵᱷᱤᱰᱤᱭᱳ᱾ ᱞᱟᱦᱟᱣᱟᱜ ᱨᱮ ᱥᱤᱫᱩ ᱠᱟᱹᱱᱦᱩ, ᱛᱟᱞᱟᱣᱟᱜ ᱨᱮ ᱪᱟᱸᱫᱽ ᱵᱷᱟᱭᱨᱳ, ᱟᱨ ᱱᱩᱠᱤᱱ ᱛᱟᱭᱚᱢᱟᱜ ᱨᱮ ᱯᱷᱩᱞᱳ ᱡᱷᱟᱱᱚ ᱢᱮᱱᱟᱜ ᱠᱤᱱᱟ᱾ ᱟᱨ ᱱᱩᱠᱩ ᱜᱮ ᱵᱚᱸᱜᱟ ᱵᱩᱨᱩ ᱦᱩᱭᱩᱜ ᱠᱟᱱᱟ ᱛᱮᱦᱮᱧ ᱫᱚ᱾ ᱟᱨ ᱵᱚᱱ ᱧᱮᱞ ᱛᱤᱭᱳᱜ ᱫᱟᱲᱮ ᱠᱚᱣᱟ ᱛᱤᱱᱟᱹᱜ ᱜᱟᱱ ᱦᱚᱲ, ᱮᱠᱫᱚᱢ ᱟᱹᱰᱤ ᱥᱟᱜᱟᱞ ᱥᱟᱜᱟᱞ ᱦᱚᱲ ᱠᱚ ᱥᱮᱴᱮᱨ ᱟᱠᱟᱱᱟ᱾ ᱱᱩᱠᱤᱱ ᱴᱟᱜ ᱫᱚ ᱥᱤᱫᱩ ᱠᱟᱹᱱᱦᱩ ᱠᱟᱱᱟ ᱠᱤᱱ᱾ ᱟᱨ ᱧᱮᱞ ᱵᱟᱲᱟ ᱠᱮᱜᱼᱟ ᱞᱮ, ᱟᱹᱰᱤ ᱵᱮᱥ, ᱟᱹᱰᱤ ᱱᱟᱯᱟᱭ ᱞᱮ ᱵᱩᱡᱷᱟᱹᱣ ᱠᱮᱜᱼᱟ᱾ ᱟᱨ ᱱᱤᱛᱚᱜ ᱫᱚ ᱟᱞᱮ ᱚᱲᱟᱜ ᱞᱮ ᱢᱚᱦᱰᱟ ᱞᱟᱹᱜᱤᱫ᱾ ᱧᱮᱞ ᱢᱚᱠᱚᱧ ᱱᱟᱞᱮ, ᱫᱟᱬᱟ ᱢᱚᱠᱚᱧ ᱱᱟᱞᱮ, ᱫᱟᱬᱟ ᱛᱮᱦᱚᱸ ᱞᱮ ᱞᱟᱸᱜᱟᱭᱮᱱᱟ, ᱧᱮᱞ ᱛᱮᱦᱚᱸ ᱞᱮ ᱢᱚᱠᱚᱧ ᱪᱟᱵᱟᱭᱮᱱᱟ᱾ ᱛᱚ ᱱᱤᱛᱚᱜ ᱫᱚ ᱱᱚᱜᱼᱚᱭ ᱞᱮ ᱪᱟᱞᱟᱜᱼᱟ᱾ ᱟᱨ ᱱᱚᱜᱼᱚᱭ ᱱᱚᱰᱮ ᱜᱮ ᱡᱚᱛᱚ ᱴᱤᱢ ᱞᱮ ᱦᱮᱡ ᱪᱟᱵᱟᱣ ᱠᱟᱱᱟ, ᱦᱮᱡ ᱥᱟᱢᱴᱟᱣ ᱠᱟᱱᱟᱞᱮ᱾ ᱟᱨ ᱡᱚᱛᱚ ᱦᱚᱲ ᱱᱤᱛᱚᱜ ᱫᱚ ᱢᱚᱦᱰᱟ ᱞᱟᱹᱜᱤᱫ ᱜᱮᱞᱮ ᱠᱩᱨᱩᱢᱩᱴᱩᱭᱮᱫᱟ᱾ ᱞᱟᱠᱲᱟ ᱣᱟᱞᱟ ᱢᱮᱞᱟ ᱵᱚᱱ ᱧᱮᱞ ᱛᱚᱨᱟᱭᱟ ᱦᱟᱸᱜ᱾ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱟᱨ ᱱᱤᱝᱠᱟ ᱜᱮ, ᱟᱨ ᱧᱟᱯᱟᱢ ᱦᱩᱭᱩᱜᱼᱟ ᱱᱮᱠᱥᱴ ᱱᱟᱯᱟᱭ ᱵᱷᱤᱰᱤᱭᱳ ᱨᱮ᱾ ᱟᱪᱪᱷᱟ, ᱡᱚᱦᱟᱨ᱾